ᱵᱟᱧᱪᱟᱣ ᱞᱟᱹᱜᱤᱫ, ᱚᱛ ᱦᱟᱥᱟ ᱵᱟᱧᱪᱟᱣ ᱞᱟᱹᱜᱤᱫ᱾ ᱦᱩᱞ, ᱦᱩᱞ, ᱦᱩᱞ ᱥᱮ ᱥᱮᱸᱜᱮᱞ ᱫᱮᱵᱚᱱ ᱡᱩᱞ᱾ ᱫᱮᱵᱚᱱ ᱡᱩᱞ, ᱫᱮᱵᱚᱱ ᱡᱩᱞ᱾ ᱵᱚᱛᱚᱨ ᱵᱚᱛᱚᱨ ᱥᱮᱛᱟ ᱞᱮᱠᱟ ᱟᱫᱚ ᱵᱟᱵᱚᱱ ᱛᱟᱦᱮᱱᱟ᱾ ᱵᱤᱨ ᱵᱟᱭᱟᱨ ᱠᱩᱞ ᱞᱮᱠᱟ ᱫᱮ ᱫᱮᱵᱚᱱ ᱛᱟᱦᱮᱱᱟ᱾ ᱡᱟᱹᱛᱤ ᱫᱷᱚᱨᱚᱢ ᱵᱟᱧᱪᱟᱣ ᱞᱟᱹᱜᱤᱫ, ᱚᱛ ᱦᱟᱥᱟ ᱵᱟᱧᱪᱟᱣ ᱞᱟᱹᱜᱤᱫ᱾ ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱡᱟᱦᱮᱨ ᱟᱭᱳ᱾ ᱡᱚᱦᱟᱨ ᱜᱚᱸᱥᱟᱭ ᱢᱚᱬᱮ ᱠᱚ ᱛᱩᱨᱩᱭ ᱠᱚ᱾ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ ᱟᱨ ᱱᱚᱣᱟ ᱟᱵᱚᱣᱟᱜ ᱯᱷᱮᱥᱵᱩᱠ ᱯᱮᱡᱽ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱢᱟᱜ ᱢᱚᱬᱮ ᱵᱟᱥᱠᱮ ᱠᱚ ᱥᱮᱸᱫᱽᱨᱟᱭ ᱜᱮᱭᱟ᱾ ᱟᱨ ᱩᱱ ᱦᱤᱞᱳᱜ ᱜᱮ ᱡᱟᱦᱟᱸ ᱫᱤᱥᱚᱢ ᱦᱩᱞ ᱢᱟᱦᱟ ᱢᱮᱱᱟᱜᱼᱟ᱾ ᱫᱤᱥᱚᱢ ᱦᱩᱞ ᱢᱟᱦᱟ ᱢᱟᱱᱟᱣ ᱟᱵᱚᱱ, ᱵᱚᱸᱜᱟ ᱵᱩᱨᱩᱭᱟᱵᱚᱱ, ᱵᱚᱸᱜᱟ ᱵᱩᱨᱩ ᱠᱟᱛᱮ ᱜᱮ ᱥᱮᱸᱫᱽᱨᱟ ᱠᱟᱨᱠᱟ ᱚᱠᱟ ᱞᱮᱠᱟ ᱠᱚ ᱩᱰᱩᱠᱚᱜᱼᱟ, ᱟᱜᱼᱥᱟᱨ ᱠᱟᱹᱯᱤᱭᱟᱛᱮ ᱟᱭᱳ ᱦᱚᱲ ᱵᱟᱵᱟ ᱦᱚᱲ ᱦᱚᱸ, ᱯᱷᱩᱞᱳ ᱡᱷᱟᱱᱚ ᱞᱮᱠᱟ ᱟᱭᱳ ᱦᱚᱲ ᱠᱚ, ᱥᱤᱫᱩ ᱠᱟᱹᱱᱦᱩ ᱛᱤᱞᱠᱟᱹ ᱢᱟᱹᱡᱷᱤ ᱞᱮᱠᱟ ᱵᱟᱵᱟ ᱦᱚᱲ ᱠᱚ ᱟᱜᱼᱥᱟᱨ ᱠᱟᱹᱯᱤᱭᱟᱛᱮ ᱯᱩᱨᱟᱹ ᱦᱚᱲ ᱵᱚᱱ ᱫᱟᱬᱟᱱᱟ᱾ ᱥᱤᱫᱩ ᱠᱟᱹᱱᱦᱩ ᱟᱵᱚ ᱠᱷᱟᱹᱛᱤᱨ ᱡᱤᱣᱤ ᱠᱚ ᱟᱞᱟᱭ ᱟᱠᱟᱫᱼᱟ, ᱯᱷᱩᱞᱳ ᱡᱷᱟᱱᱚ ᱟᱵᱚ ᱠᱷᱟᱹᱛᱤᱨ ᱡᱤᱣᱤ ᱠᱚ ᱟᱞᱟᱭ ᱟᱠᱟᱫᱼᱟ᱾ ᱵᱤᱨ ᱵᱩᱨᱩ ᱨᱮ ᱚᱢᱵᱟ ᱤᱠᱲᱩᱢ ᱛᱟᱬᱟᱜ ᱟᱛᱮ ᱛᱟᱵᱮᱨ ᱟᱛᱮ ᱟᱹᱰᱤᱜᱟᱱ ᱫᱩᱠ ᱠᱚᱥᱴᱚ ᱥᱟᱦᱟᱣ ᱠᱟᱛᱮ ᱤᱝᱨᱮᱡᱽ ᱥᱟᱞᱟᱜ ᱠᱚ ᱞᱟᱹᱲᱦᱟᱹᱭ ᱞᱮᱫᱼᱟ᱾ ᱛᱚ ᱩᱱᱠᱩ ᱞᱟᱹᱜᱤᱫ ᱱᱟᱥᱮᱱᱟᱜ ᱩᱱ ᱦᱤᱞᱳᱜ ᱟᱵᱚ ᱦᱚᱸ ᱟᱜᱼᱥᱟᱨ ᱠᱟᱹᱯᱤ ᱥᱟᱵ ᱠᱟᱛᱮ ᱩᱱᱠᱩ ᱞᱮᱠᱟ ᱠᱟᱹᱴᱤᱡ ᱫᱟᱬᱟᱱᱟᱵᱚᱱ ᱦᱚᱨ ᱦᱚᱨ ᱛᱮ, ᱛᱚᱵᱮᱭᱮᱱᱟ ᱵᱟᱹᱲᱤᱡ ᱪᱷᱟᱹᱛᱤᱠ ᱢᱟᱹᱱᱢᱤ ᱠᱚ ᱵᱚᱛᱚᱨᱟᱵᱚᱱᱟ ᱡᱮ ᱱᱤᱛ ᱦᱚᱸ ᱥᱤᱫᱩ ᱠᱟᱹᱱᱦᱩ ᱞᱮᱠᱟᱱ ᱢᱟᱹᱱᱢᱤ ᱢᱮᱱᱟᱜ ᱠᱚᱣᱟ ᱥᱚᱛᱮ ᱥᱚᱛ, ᱟᱨ ᱡᱷᱟᱠ ᱡᱷᱟᱠ ᱞᱟᱥᱮᱨ ᱟᱜᱼᱥᱟᱨ ᱠᱟᱹᱯᱤ ᱠᱚ ᱫᱚᱦᱚ ᱟᱠᱟᱫ ᱜᱮᱭᱟ᱾ ᱥᱚᱢᱚᱭ ᱚᱠᱛᱚ ᱨᱮ ᱥᱮᱴᱮᱨ ᱞᱮᱱᱠᱷᱟᱱ ᱡᱩᱫᱤ ᱥᱟᱱᱛᱟᱲ ᱥᱟᱞᱟᱜ ᱱᱟᱦᱟᱪᱟᱨ ᱦᱩᱭᱩᱜᱼᱟ, ᱛᱟᱦᱚᱞᱮ ᱚᱱᱟ ᱛᱮᱨᱟᱝ ᱥᱟᱨ ᱫᱚᱠᱚ ᱛᱮᱨᱟᱝ ᱜᱮᱭᱟ, ᱞᱟᱥᱮᱨ ᱠᱟᱹᱯᱤ ᱦᱚᱸᱠᱚ ᱦᱩᱨᱞᱟᱹᱭ ᱜᱮᱭᱟ᱾ ᱫᱮᱞᱟ ᱫᱟᱞ ᱵᱚᱨᱚ ᱜᱩᱞᱤ ᱥᱟᱞᱟᱜ ᱵᱚᱛᱚᱨ ᱵᱚᱛᱚᱨ ᱟᱫᱚ ᱵᱟᱵᱚᱱ ᱛᱟᱦᱮᱱᱟ᱾ ᱵᱚᱛᱚᱨ ᱵᱚᱛᱚᱨ ᱥᱮᱛᱟ ᱞᱮᱠᱟ ᱟᱫᱚ ᱵᱟᱵᱚᱱ ᱛᱟᱦᱮᱱᱟ᱾ ᱵᱤᱨ ᱵᱟᱭᱟᱨ ᱠᱩᱞ ᱞᱮᱠᱟ ᱫᱮ ᱫᱮᱵᱚᱱ ᱛᱟᱦᱮᱱᱟ᱾ ᱚᱠᱚᱭ ᱠᱚ ᱞᱟᱥᱮᱨ ᱠᱟᱹᱯᱤ ᱟᱜᱼᱥᱟᱨ ᱟᱹᱣᱨᱤ ᱯᱮ ᱵᱮᱱᱟᱣ ᱛᱟᱵᱚᱱᱟ, ᱵᱮᱱᱟᱣ ᱯᱮ᱾ ᱥᱟᱱᱛᱟᱲᱟᱜ ᱩᱯᱨᱩᱢ ᱠᱟᱱ ᱛᱟᱵᱚᱱᱟ, ᱦᱟᱨ ᱥᱟᱱᱛᱟᱲᱟᱜ ᱫᱚᱦᱚ ᱞᱟᱹᱠᱛᱤ ᱠᱟᱱ ᱛᱟᱵᱚᱱᱟ᱾ ᱡᱟᱹᱛᱤ ᱡᱟᱹᱛᱤ ᱫᱷᱚᱨᱚᱢ ᱵᱟᱧᱪᱟᱣ ᱞᱟᱹᱜᱤᱫ, ᱚᱛ ᱦᱟᱥᱟ ᱵᱟᱧᱪᱟᱣ ᱞᱟᱹᱜᱤᱫ, ᱡᱤᱣᱤ ᱦᱚᱲᱢᱚ ᱟᱞᱟᱭᱟᱛᱮ, ᱟᱜᱼᱥᱟᱨ ᱠᱟᱹᱯᱤ ᱥᱟᱵ ᱠᱟᱛᱮ, ᱫᱮᱵᱚᱱ ᱩᱰᱩᱠ ᱦᱤᱡᱩᱜ, ᱫᱮᱵᱚᱱ ᱩᱰᱩᱠ ᱦᱤᱡᱩᱜ, ᱫᱮᱵᱚᱱ ᱩᱰᱩᱠ ᱦᱤᱡᱩᱜ᱾ ᱚᱞᱚᱜ ᱯᱟᱲᱦᱟᱣ ᱵᱚᱱ ᱥᱮᱬᱟᱭᱟ, ᱥᱟᱶᱛᱮ ᱡᱤᱣᱤ ᱦᱚᱲᱢᱚ ᱱᱟᱯᱟᱭ ᱛᱟᱦᱮᱱ ᱢᱟ, ᱡᱤᱭᱟᱹᱲ ᱛᱟᱦᱮᱱ ᱢᱟ, ᱟᱵᱚᱣᱟᱜ ᱡᱟᱦᱟᱸ ᱫᱷᱚᱨᱚᱢ ᱥᱟᱯᱟᱵ ᱠᱟᱱᱟ, ᱚᱱᱟ ᱠᱚᱦᱚᱸ ᱵᱚᱱ ᱫᱚᱦᱚ ᱠᱟᱜ ᱢᱟ᱾ ᱛᱚᱵᱮᱭᱮᱱᱟ ᱵᱚᱨ ᱵᱚᱛᱚᱨ ᱥᱟᱦᱟᱜᱼᱟ, ᱜᱷᱟᱨᱚᱸᱡᱽ ᱥᱚᱝᱥᱟᱨ ᱨᱮ ᱥᱩᱠ ᱥᱟᱱᱛᱤ ᱦᱤᱡᱩᱜᱼᱟ, ᱥᱟᱦᱚᱥ ᱠᱟᱛᱮ ᱵᱚᱱ ᱛᱟᱦᱮᱱᱟ ᱠᱩᱞ ᱛᱟᱹᱨᱩᱵ ᱞᱮᱠᱟ᱾ ᱛᱚ ᱢᱟ ᱮᱱᱠᱷᱟᱱ ᱫᱤᱥᱚᱢ ᱦᱚᱲ ᱠᱚ, ᱡᱚᱛᱚ ᱜᱮ ᱩᱱ ᱦᱤᱞᱳᱜ ᱵᱚᱱ ᱦᱤᱡᱩᱜ ᱢᱟ᱾ ᱫᱤᱥᱚᱢ ᱦᱩᱞ ᱢᱟᱦᱟ ᱢᱟᱱᱟᱣ ᱢᱮᱱᱟᱜ ᱛᱟᱵᱚᱱᱟ, ᱫᱤᱥᱚᱢ ᱢᱟᱜ ᱢᱚᱬᱮ ᱦᱚᱸ ᱢᱮᱱᱟᱜ ᱛᱟᱵᱚᱱᱟ ᱟᱹᱰᱤ ᱢᱟᱨᱟᱝ ᱛᱮ᱾ ᱟᱨ ᱩᱱ ᱦᱤᱞᱳᱜ ᱡᱷᱚᱛᱚ ᱜᱮ ᱡᱟᱦᱟᱸ ᱜᱮᱵᱚᱱ ᱫᱟᱲᱮᱭᱟᱜ, ᱫᱟᱭᱟ ᱫᱩᱞᱟᱹᱲ, ᱜᱚᱲᱚ ᱜᱚᱯᱚᱲᱚ ᱦᱚᱸ ᱠᱟᱹᱡ ᱵᱚᱱ ᱮᱢᱚᱜ ᱢᱟ᱾ ᱛᱮᱦᱮᱧ ᱵᱟᱦᱟ ᱜᱟᱲ ᱦᱚᱸ ᱨᱮᱸᱜᱮᱡ ᱜᱮᱭᱟᱭ, ᱡᱷᱚᱛᱚ ᱦᱚᱲᱟᱜ ᱜᱚᱲᱚ ᱜᱚᱯᱚᱲᱚ ᱛᱮᱜᱮ ᱟᱵᱚ ᱱᱚᱣᱟ ᱵᱚᱱ ᱠᱚᱨᱟᱣ ᱫᱟᱲᱮᱭᱟᱜ ᱠᱟᱱᱟ᱾ ᱥᱟᱶᱛᱟ ᱪᱮᱛᱟᱱ ᱨᱮ ᱜᱚᱨᱚᱡᱽ ᱢᱮᱱᱟᱜ ᱛᱟᱵᱚᱱᱟ, ᱡᱟᱹᱛᱤ ᱫᱷᱚᱨᱚᱢ ᱪᱮᱛᱟᱱ ᱨᱮ ᱜᱚᱨᱚᱡᱽ ᱢᱮᱱᱟᱜ ᱛᱟᱵᱚᱱᱟ, ᱡᱟᱦᱟᱸ ᱠᱷᱟᱹᱛᱤᱨ ᱜᱚᱨᱚᱡᱽ ᱫᱩᱞᱟᱹᱲ ᱢᱮᱱᱟᱜ ᱠᱷᱟᱹᱛᱤᱨ ᱜᱮ ᱛᱮᱦᱮᱧ ᱱᱚᱝᱠᱟᱱᱟᱜ ᱵᱚᱱ ᱠᱚᱨᱟᱣ ᱫᱟᱲᱮᱭᱟᱜ ᱠᱟᱱᱟ᱾ ᱛᱚ ᱩᱱ ᱦᱤᱞᱳᱜ ᱡᱟᱦᱟᱸᱭ ᱠᱚᱣᱟᱜ ᱜᱚᱨᱚᱡᱽ ᱫᱩᱞᱟᱹᱲ ᱢᱮᱱᱟᱜ ᱛᱟᱵᱚᱱᱟ, ᱥᱟᱹᱨᱤᱜᱮ ᱥᱟᱹᱨᱤ ᱥᱟᱶᱛᱟ ᱥᱩᱥᱟᱹᱨᱤᱭᱟᱹ ᱩᱭᱦᱟᱹᱨ ᱢᱚᱱᱮ ᱦᱚᱲ ᱠᱟᱱᱟ ᱵᱚᱱ, ᱡᱟᱦᱟᱸ ᱜᱮ ᱠᱟᱹᱣᱰᱤ ᱜᱚᱲᱚ ᱦᱩᱭᱩᱜ, ᱪᱟᱣᱞᱮ ᱜᱚᱲᱚ ᱦᱩᱭᱩᱜ, ᱢᱟᱹᱱᱢᱤ ᱜᱚᱲᱚ ᱦᱩᱭᱩᱜ, ᱥᱟᱦᱟᱱ ᱥᱟᱠᱟᱢ ᱜᱚᱲᱚ ᱦᱩᱭᱩᱜ, ᱵᱩᱞᱩᱝ ᱥᱩᱱᱩᱢ ᱜᱚᱲᱚ ᱦᱩᱭᱩᱜ, ᱡᱷᱚᱛᱚ ᱜᱮ ᱮᱢ ᱢᱟᱵᱚᱱ᱾ ᱟᱨ ᱱᱤᱭᱟᱹ ᱫᱷᱟᱣ ᱫᱚ ᱯᱮ ᱢᱟᱦᱟ ᱵᱚᱱ ᱡᱚᱢ ᱧᱩᱭᱟ ᱦᱟᱸᱜ, ᱚᱱᱮᱞᱤᱧ ᱞᱟᱹᱭᱮᱜᱼᱟ᱾ ᱩᱢ ᱦᱤᱞᱳᱜ ᱦᱚᱸ ᱧᱤᱫᱟᱹ ᱵᱮᱲᱟ ᱡᱟᱦᱟᱸᱭ ᱠᱚ ᱥᱟᱺᱜᱤᱧ ᱦᱚᱲ ᱠᱚ ᱦᱮᱡ ᱜᱚᱫᱚᱜ ᱠᱟᱱ ᱛᱟᱵᱚᱱᱟ, ᱥᱟᱹᱨᱫᱤ ᱦᱤᱞᱳᱜ ᱦᱚᱸ ᱮᱵᱚᱝ ᱵᱟᱥᱠᱮ ᱦᱤᱞᱳᱜ ᱦᱚᱸ᱾ ᱛᱮᱦᱮᱧ ᱫᱤᱠᱩ ᱯᱩᱥᱤ ᱠᱚ ᱵᱟᱲᱟᱭ ᱜᱮᱭᱟᱵᱚᱱ ᱟᱠᱚᱣᱟᱜ ᱛᱤᱨᱛᱷᱚ ᱡᱟᱛᱨᱟ ᱠᱚ ᱪᱟᱞᱟᱜ ᱜᱮᱭᱟ, ᱢᱤᱫ ᱪᱟᱸᱫᱚ 15 ᱫᱤᱱ ᱫᱤᱥᱚᱢ ᱫᱟᱬᱟᱱ ᱠᱚ ᱪᱟᱞᱟᱜ ᱜᱮᱭᱟ ᱦᱟᱱᱛᱮ ᱱᱟᱛᱮ, ᱢᱤᱫ ᱥᱚᱯᱛᱟ 15 ᱫᱤᱱ, 3-4 ᱢᱟᱦᱟ ᱚᱱᱠᱟ ᱠᱚ ᱛᱟᱦᱮᱱᱟ᱾ ᱢᱮᱱᱠᱷᱟᱱ ᱟᱵᱚ ᱡᱟᱦᱟᱸ ᱨᱮ ᱡᱟᱹᱛᱤ ᱫᱷᱚᱨᱚᱢ ᱵᱟᱧᱪᱟᱜ ᱞᱮᱠᱟᱱᱟᱜ ᱡᱟᱦᱟᱸ ᱠᱟᱛᱷᱟ ᱵᱚᱱ ᱧᱟᱢᱮᱜᱼᱟ, ᱟᱵᱚ ᱩᱯᱨᱩᱢ ᱵᱟᱧᱪᱟᱜ ᱞᱮᱠᱟᱱᱟᱜ ᱠᱟᱛᱷᱟ ᱵᱚᱱ ᱧᱟᱢᱮᱜᱼᱟ, ᱪᱮᱫᱟᱜ ᱵᱟᱵᱚᱱ ᱦᱤᱡᱩᱜᱼᱟ? ᱦᱤᱡᱩᱜ ᱜᱮᱭᱟᱵᱚᱱ᱾ ᱚᱠᱟ ᱞᱮᱠᱟ ᱞᱩᱜᱩᱵᱩᱨᱩ ᱜᱷᱟᱱᱴᱟ ᱵᱟᱲᱮ ᱥᱮᱫᱟᱭ ᱧᱩᱛ ᱛᱟᱦᱮᱸ ᱠᱟᱱᱟ ᱠᱟᱲᱟᱝ ᱠᱩᱪᱟᱹᱝ, ᱡᱚᱠᱷᱚᱱ ᱚᱸᱰᱮ ᱵᱚᱸᱜᱟ ᱥᱟᱞᱟᱜ ᱠᱚ ᱫᱚᱨᱵᱟᱨ ᱞᱮᱜᱼᱟ, ᱫᱚᱨᱵᱟᱨ ᱪᱟᱹᱴᱟᱹᱱᱤ ᱨᱮ ᱞᱩᱜᱩᱵᱩᱨᱩ ᱜᱷᱟᱱᱴᱟ ᱵᱟᱲᱮ, ᱦᱳᱲᱳ ᱠᱚ ᱜᱷᱮᱸᱴ ᱠᱟᱛᱮ ᱠᱚ ᱪᱟᱞᱟᱣ ᱠᱚᱜᱼᱟ, ᱚᱸᱰᱮ ᱜᱮ ᱦᱳᱲᱳ ᱠᱚ ᱞᱟᱹᱦᱩᱫ ᱠᱮᱭᱟ, ᱚᱸᱰᱮ ᱜᱮ ᱫᱟᱠᱟ ᱩᱛᱩ ᱠᱚ ᱤᱥᱤᱱ ᱠᱮᱭᱟ ᱟᱨ ᱵᱚᱸᱜᱟ ᱵᱩᱨᱩ ᱥᱟᱞᱟᱜ ᱠᱚ ᱨᱚᱲ ᱨᱚᱯᱚᱲ ᱠᱚᱜᱼᱟ᱾ ᱡᱟᱦᱟᱸᱭ ᱥᱟᱹᱨᱤᱜᱮ ᱥᱟᱹᱨᱤ ᱥᱟᱶᱛᱟ ᱥᱩᱥᱟᱹᱨᱤᱭᱟᱹ ᱩᱭᱦᱟᱹᱨ ᱠᱟᱱᱟᱭ, ᱥᱚᱛᱮ ᱦᱚᱲ ᱠᱟᱱᱟᱭ, ᱥᱚᱛ ᱦᱚᱲ ᱠᱟᱱᱟᱭ᱾ ᱛᱚ ᱚᱱᱠᱟᱜᱮ ᱟᱵᱚ ᱦᱚᱸ ᱡᱟᱦᱟᱸᱭ ᱥᱟᱹᱨᱤ ᱥᱚᱛᱮ ᱥᱚᱛ ᱚᱱᱠᱟᱱ ᱦᱚᱲ ᱢᱮᱱᱟᱜ ᱵᱚᱱᱟ, ᱫᱮᱞᱟ ᱩᱱ ᱦᱤᱞᱳᱜ ᱵᱚᱱ ᱦᱤᱡᱩᱜ ᱢᱟ᱾ ᱟᱨ ᱚᱱᱮᱧ ᱞᱟᱹᱭᱮᱫᱼᱟ, ᱯᱮ ᱢᱟᱦᱟ ᱫᱷᱩᱨᱤᱭᱟᱹ ᱱᱚᱰᱮ ᱡᱚᱢ ᱧᱩ ᱦᱩᱭᱩᱜ ᱛᱟᱵᱚᱱᱟ᱾ ᱟᱫᱚ ᱟᱵᱚ ᱡᱟᱦᱟᱸ ᱵᱚᱱ ᱡᱚᱢ ᱧᱩᱭᱟ, ᱡᱷᱚᱛᱚ ᱜᱮ ᱠᱚᱢ ᱵᱮᱥᱤ ᱮᱢᱚᱜ ᱛᱟᱵᱚᱱ ᱯᱮ᱾ ᱠᱷᱚᱨᱪᱟ ᱟᱹᱰᱤ ᱩᱛᱟᱹᱨ ᱩᱱ ᱦᱤᱞᱳᱜ ᱱᱤᱭᱟᱹ ᱫᱷᱟᱣ ᱦᱚᱸ ᱢᱮᱱᱟᱜᱼᱟ᱾ ᱥᱟᱣᱩᱱᱰ ᱥᱤᱥᱴᱮᱢ ᱛᱟᱦᱮᱱᱟ, ᱞᱟᱭᱤᱴ ᱠᱚ ᱛᱟᱦᱮᱱᱟ, ᱡᱮᱱᱟᱨᱮᱴᱚᱨ ᱠᱚ ᱛᱟᱦᱮᱱᱟ, ᱟᱫᱚ ᱚᱱᱟ ᱠᱷᱟᱹᱛᱤᱨ ᱡᱟᱦᱟᱸ ᱜᱮ ᱠᱟᱹᱣᱰᱤ ᱜᱚᱲᱚ, ᱟᱨ ᱚᱱᱮᱧ ᱞᱟᱹᱭᱮᱜᱼᱟ, ᱥᱟᱦᱟᱱ ᱥᱟᱠᱟᱢ ᱠᱷᱩᱫ ᱵᱚᱸᱜᱟ ᱵᱩᱨᱩ ᱠᱚ ᱞᱟᱹᱭ ᱟᱠᱟᱜᱼᱟ, ᱜᱚᱲᱚ ᱜᱚᱯᱚᱲᱚ ᱠᱟᱛᱮ ᱟᱞᱮ ᱵᱚᱸᱜᱟ ᱟᱞᱮ ᱯᱮ, ᱡᱩᱫᱤ ᱢᱟᱨᱟᱝ ᱫᱟᱲᱮ ᱵᱚᱸᱜᱟ ᱫᱟᱲᱮ ᱟᱯᱮ ᱧᱟᱢ ᱥᱟᱱᱟᱭᱮᱫ ᱯᱮᱭᱟ᱾ ᱡᱟᱦᱟᱸ ᱵᱩᱞᱩᱝ ᱥᱩᱱᱩᱢ, ᱨᱤᱫ ᱥᱟᱥᱟᱝ, ᱩᱱ ᱦᱤᱞᱳᱜ ᱫᱚ ᱡᱮᱢᱚᱱ ᱟᱛᱳ ᱡᱟᱦᱮᱨ ᱛᱷᱟᱱ ᱪᱟᱞᱟᱜ ᱟᱠᱚ ᱡᱚᱠᱷᱚᱱ, ᱚᱠᱟ ᱞᱮᱠᱟ ᱥᱟᱥᱟᱝ ᱠᱚ ᱨᱤᱫ ᱤᱫᱤᱭᱟᱠᱚ, ᱢᱚᱥᱞᱟ ᱠᱚᱠᱚ ᱨᱤᱫ ᱤᱫᱤᱭᱟ, ᱠᱤᱨᱤᱧᱟᱜ ᱫᱚ ᱵᱟᱝᱟ, ᱵᱚᱸᱜᱟ ᱵᱩᱨᱩ ᱦᱚᱸᱠᱚ ᱞᱟᱹᱞᱟᱹᱭ ᱠᱟᱱᱟ, ᱡᱟᱦᱟᱸ ᱨᱤᱫ ᱠᱟᱛᱮ ᱵᱚᱱ ᱤᱫᱤ ᱢᱟ, ᱛᱚᱵᱮᱭᱮᱱᱟ ᱟᱵᱚᱣᱟᱜ ᱫᱤᱞ ᱫᱟᱲᱮ ᱦᱚᱸ ᱢᱤᱫᱚᱜᱼᱟ, ᱛᱮᱨᱚᱢ ᱞᱮᱠᱟ ᱵᱚᱱ ᱡᱩᱢᱤᱫᱚᱜᱼᱟ᱾ ᱨᱤᱫ ᱥᱟᱥᱟᱝ, ᱢᱟᱹᱨᱤᱪ, ᱡᱤᱨᱟᱹ, ᱢᱚᱥᱞᱟ ᱡᱟᱦᱟᱸ ᱠᱚ ᱨᱤᱫᱟᱜ, ᱚᱲᱟᱜ ᱠᱷᱚᱱᱟᱜ ᱟᱹᱜᱩ ᱛᱚᱨᱟᱭ ᱛᱟᱵᱚᱱ ᱯᱮ᱾ ᱡᱮ ᱦᱤᱞᱳᱜ ᱵᱚᱸᱜᱟᱜ ᱠᱟᱱᱟ ᱵᱚᱱ, ᱡᱷᱚᱛᱚ ᱜᱮ ᱠᱚᱢ ᱵᱮᱥᱤ ᱵᱚᱱ ᱟᱹᱜᱩᱭ ᱢᱟ᱾ ᱟᱨ ᱩᱢ ᱥᱟᱹᱨᱫᱤ ᱵᱟᱥᱠᱮ ᱯᱮ ᱢᱟᱦᱟ ᱵᱚᱱ ᱡᱚᱢ ᱧᱩᱭᱟ, ᱪᱟᱣᱞᱮ ᱠᱚᱦᱚᱸ ᱠᱟᱹᱡ ᱚᱱᱠᱟ ᱜᱮ ᱡᱟᱦᱟᱸ ᱵᱚᱱ ᱡᱚᱢ ᱧᱩᱭᱟ ᱯᱮ ᱢᱟᱦᱟ᱾ ᱟᱨ ᱡᱩᱫᱤ ᱠᱚᱢ ᱠᱚᱢ ᱵᱚᱱ ᱟᱹᱜᱩᱭᱟ, ᱦᱚᱭᱛᱳ ᱵᱟᱵᱚᱱ ᱠᱩᱲᱟᱹᱜᱼᱟ ᱯᱮ ᱢᱟᱦᱟ ᱛᱮ᱾ ᱚᱱᱟ ᱠᱷᱟᱹᱛᱤᱨ ᱱᱤᱭᱟᱹ ᱫᱷᱟᱣ ᱫᱚ ᱫᱤᱥᱚᱢ ᱢᱟᱜ ᱢᱚᱬᱮ ᱵᱚᱸᱜᱟ ᱵᱩᱨᱩᱣᱟᱜ ᱜᱚᱴᱟ ᱴᱷᱤᱠᱟᱹ ᱫᱤᱱ ᱮᱠᱫᱚᱢ 30ᱥᱮ ᱡᱩᱱ ᱦᱚᱸ ᱯᱟᱲᱟᱣ ᱟᱠᱟᱱᱟ, ᱟᱨ ᱠᱩᱱᱟᱹᱢᱤ ᱦᱚᱸ ᱢᱮᱱᱟᱜᱼᱟ, ᱮᱠᱫᱚᱢ ᱡᱚᱯᱚᱜ ᱨᱮ ᱥᱩᱨ ᱥᱩᱨ ᱜᱮ᱾ ᱠᱟᱹᱡ ᱪᱟᱣᱞᱮ ᱠᱚᱦᱚᱸ ᱟᱯᱮ ᱯᱮ ᱡᱚᱢ ᱢᱟ, ᱠᱩᱲᱟᱹ ᱟᱱᱴᱟᱜ ᱢᱟᱯᱮ, ᱡᱮᱦᱮᱛᱩ ᱯᱮ ᱢᱟᱦᱟ ᱵᱚᱱ ᱡᱚᱢᱟ, ᱡᱟᱦᱟᱸ ᱯᱷᱮᱢᱮᱞᱤ ᱠᱚᱯᱮ ᱦᱤᱡᱩᱜ ᱠᱟᱱᱟ, ᱠᱟᱹᱡ ᱵᱮᱥᱤ ᱧᱚᱜ ᱯᱮ ᱟᱹᱜᱩᱭ ᱛᱟᱵᱚᱱᱟ᱾ ᱟᱨ ᱠᱟᱹᱣᱰᱤ ᱜᱚᱲᱚ ᱠᱚᱦᱚᱸ ᱢᱟᱜᱽ ᱠᱩᱱᱟᱹᱢᱤ ᱨᱮ ᱡᱟᱦᱟᱸ ᱜᱮ 10-20 ᱴᱟᱠᱟ ᱠᱚᱯᱮ ᱮᱢ ᱟᱠᱟᱫ ᱛᱟᱵᱚᱱᱟ, ᱢᱮᱱᱠᱷᱟᱱ ᱱᱤᱭᱟᱹ ᱫᱷᱟᱣ ᱫᱚ ᱡᱳᱨ ᱫᱚ ᱵᱟᱹᱱᱩᱜᱼᱟ, ᱛᱚᱵᱮ ᱪᱮᱥᱴᱟ ᱛᱟᱵᱚᱱ ᱯᱮ ᱠᱟᱹᱡ ᱮᱢ ᱞᱟᱹᱜᱤᱫ᱾ ᱠᱟᱨᱚᱱ ᱠᱷᱚᱨᱪᱟ ᱯᱮ ᱢᱟᱦᱟ ᱞᱮᱠᱟ ᱥᱟᱣᱩᱱᱰ ᱥᱤᱥᱴᱮᱢ ᱛᱟᱦᱮᱱᱟ, ᱟᱨ ᱦᱚᱯᱚᱱ ᱦᱚᱯᱚᱱ ᱥᱟᱣᱩᱱᱰ ᱢᱟ ᱵᱟᱝ ᱛᱟᱦᱮᱱᱟ, ᱥᱴᱮᱡᱽ ᱠᱚ ᱛᱟᱦᱮᱱ ᱠᱟᱱ ᱛᱟᱵᱚᱱᱟ᱾ ᱡᱟᱦᱟᱸ ᱜᱟᱞᱚᱪ ᱵᱤᱱᱛᱤ ᱠᱚ ᱦᱩᱭᱩᱜᱼᱟ, ᱠᱷᱚᱨᱪᱟ ᱫᱚ ᱢᱮᱱᱟᱜ ᱜᱮᱭᱟ᱾ ᱡᱟᱦᱟᱸ ᱜᱮᱵᱚᱱ ᱫᱟᱲᱮᱭᱟᱜ, ᱡᱟᱹᱛᱤ ᱫᱷᱚᱨᱚᱢ ᱵᱟᱧᱪᱟᱜ ᱢᱟ, ᱡᱟᱦᱟᱸ ᱛᱮᱦᱮᱧ ᱟᱫ ᱟᱠᱟᱱ ᱟᱹᱨᱤᱪᱟᱹᱞᱤ, ᱞᱟᱭᱼᱞᱟᱠᱪᱟᱨ, ᱚᱱᱟ ᱵᱟᱧᱪᱟᱜ ᱢᱟ, ᱚᱱᱟ ᱠᱚᱵᱚᱱ ᱧᱟᱢ ᱨᱩᱣᱟᱹᱲ ᱢᱟ, ᱠᱷᱩᱫ ᱵᱚᱸᱜᱟ ᱵᱩᱨᱩ ᱠᱚ ᱞᱟᱹᱭᱟᱵᱚᱱ ᱢᱟ᱾ ᱚᱱᱟ ᱠᱷᱟᱹᱛᱤᱨ ᱡᱟᱦᱟᱸᱭ ᱠᱚᱣᱟᱜ ᱥᱟᱶᱛᱟ ᱪᱮᱛᱟᱱ ᱨᱮ ᱜᱚᱨᱚᱡᱽ ᱫᱩᱞᱟᱹᱲ ᱢᱮᱱᱟᱜ ᱛᱟᱵᱚᱱᱟ, ᱡᱟᱹᱛᱤ ᱫᱷᱚᱨᱚᱢ ᱪᱮᱛᱟᱱ ᱨᱮ ᱜᱚᱨᱚᱡᱽ ᱫᱩᱞᱟᱹᱲ ᱢᱮᱱᱟᱜ ᱛᱟᱵᱚᱱᱟ, ᱟᱵᱚᱨᱮᱱ ᱵᱚᱸᱜᱟ ᱵᱩᱨᱩ ᱪᱮᱛᱟᱱ ᱨᱮ ᱜᱚᱨᱚᱡᱽ ᱫᱩᱞᱟᱹᱲ ᱢᱮᱱᱟᱜ ᱛᱟᱵᱚᱱᱟ, ᱡᱚᱛᱚ ᱜᱮ ᱫᱟᱭᱟ ᱫᱩᱞᱟᱹᱲ ᱜᱚᱲᱚ ᱜᱚᱯᱚᱲᱚ ᱵᱚᱱ ᱮᱢᱚᱜ ᱢᱟ᱾ ᱟᱨ ᱫᱟᱭᱟ ᱫᱩᱞᱟᱹᱲ ᱜᱚᱲᱚ ᱜᱚᱯᱚᱲᱚ ᱫᱚ ᱱᱤᱛ ᱠᱷᱚᱱᱟᱜ ᱫᱚ ᱵᱟᱹᱱᱩᱜᱼᱟ, ᱥᱮᱫᱟᱭ ᱠᱷᱚᱱᱟᱜ ᱜᱮ ᱢᱮᱱᱟᱜ ᱛᱟᱵᱚᱱᱟ᱾ ᱟᱛᱳ ᱚᱲᱟᱜ ᱠᱚᱨᱮ ᱦᱚᱸ ᱡᱟᱦᱟᱸᱭ ᱵᱟᱭ ᱠᱩᱲᱟᱹᱣ ᱟᱱᱴᱟᱣᱟ, ᱜᱚᱲᱚ ᱜᱚᱯᱚᱲᱚ ᱮᱢ ᱠᱟᱛᱮ ᱠᱟᱹᱢᱤ ᱵᱚᱱ ᱯᱟᱨᱚᱢ ᱛᱟᱭᱟ᱾ ᱟᱫᱚ ᱚᱱᱠᱟᱜᱮ ᱫᱤᱥᱚᱢ ᱡᱟᱦᱮᱨ ᱜᱟᱲ ᱨᱮ ᱡᱟᱦᱟᱸ ᱵᱚᱸᱜᱟ ᱵᱩᱨᱩ ᱠᱟᱹᱢᱤ ᱠᱟᱹᱥᱱᱤ, ᱵᱚᱸᱜᱟ ᱵᱩᱨᱩ ᱢᱟ ᱟᱵᱚ ᱠᱚ ᱜᱚᱲᱚ ᱟᱵᱚᱱ ᱠᱟᱱ ᱜᱮᱭᱟ, ᱡᱟᱦᱟᱸ ᱠᱷᱟᱹᱛᱤᱨ ᱟᱵᱚᱣᱟᱜ ᱜᱷᱟᱨᱚᱸᱡᱽ ᱥᱚᱝᱥᱟᱨ ᱛᱮᱦᱮᱧ ᱥᱩᱥᱟᱹᱨ ᱟᱠᱟᱱᱟ, ᱰᱤᱜᱽ ᱰᱤᱜᱽ ᱢᱟᱨᱥᱟᱞ ᱨᱮ ᱢᱮᱱᱟᱜ ᱜᱮᱭᱟ, ᱡᱟᱦᱟᱸ ᱡᱟᱦᱮᱨ ᱜᱟᱲ ᱥᱟᱶ ᱥᱟᱹᱜᱟᱹᱭ ᱵᱚ ᱫᱚᱦᱚ ᱟᱠᱟᱫᱼᱟ, ᱟᱨᱦᱚᱸ ᱥᱩᱥᱟᱹᱨᱚᱜ ᱛᱟᱵᱚᱱᱟ᱾ ᱦᱟᱺᱰᱤ ᱯᱟᱹᱣᱨᱟᱹ ᱠᱷᱚᱱᱟᱜ ᱥᱟᱦᱟ ᱨᱮᱵᱚ ᱛᱟᱦᱮᱸ ᱥᱟᱦᱟ ᱟᱠᱟᱱᱟ, ᱟᱵᱚ ᱚᱲᱟᱜ ᱦᱚᱲ ᱠᱚ ᱥᱟᱦᱟᱜ ᱠᱟᱱ ᱜᱮᱭᱟ, ᱟᱨᱦᱚᱸ ᱠᱚ ᱥᱟᱦᱟᱜᱼᱟ ᱡᱚᱠᱷᱚᱱ ᱢᱟᱨᱟᱝ ᱫᱟᱲᱮ ᱵᱚᱸᱜᱟ ᱫᱟᱲᱮ ᱵᱚᱱ ᱧᱟᱢᱟ, ᱡᱟᱦᱟᱸ ᱢᱟᱜ ᱢᱚᱬᱮ ᱩᱱ ᱦᱤᱞᱳᱜ ᱥᱚᱴᱷᱤᱠ ᱵᱷᱟᱵᱽ ᱦᱩᱭᱩᱜᱼᱟ᱾ ᱮᱴᱟᱜ ᱮᱴᱟᱜ ᱟᱛᱳ ᱨᱮ, ᱮᱴᱟᱜ ᱮᱴᱟᱜ ᱫᱤᱥᱚᱢ ᱨᱮ, ᱦᱟᱱᱟ ᱟᱛᱳ ᱨᱮ ᱦᱟᱱᱠᱟ, ᱱᱟᱣᱟ ᱟᱛᱳ ᱨᱮ ᱦᱟᱱᱠᱟ, ᱱᱟᱣᱟ ᱟᱛᱳ ᱨᱮ ᱱᱟᱝᱠᱟ᱾ ᱢᱮᱱᱠᱷᱟᱱ ᱥᱚᱴᱷᱤᱠ ᱫᱚ ᱚᱠᱟ ᱠᱟᱱᱟ? ᱵᱷᱟᱜᱟᱲ ᱠᱷᱚᱱᱟᱜ ᱵᱚᱱ ᱵᱟᱰᱟᱭᱮᱫ ᱜᱮᱭᱟ, ᱟᱨᱦᱚᱸ ᱵᱚᱱ ᱵᱟᱰᱟᱭᱟ ᱥᱚᱴᱷᱤᱠ ᱥᱟᱺᱦᱤᱡ᱾ ᱚᱱᱟ ᱡᱚᱛᱚ ᱜᱮ ᱦᱤᱡᱩᱜ ᱛᱟᱵᱚᱱ ᱯᱮ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱜᱮ ᱛᱮᱦᱮᱧᱟᱜ ᱱᱚᱣᱟ ᱵᱷᱤᱰᱤᱭᱳ ᱱᱚᱰᱮ ᱵᱚᱱ ᱛᱷᱩᱠᱩᱢ ᱫᱚᱦᱚ ᱠᱮᱜᱼᱟ᱾ ᱡᱟᱦᱟᱸ ᱫᱟᱨᱟᱭ ᱠᱟᱱ ᱟᱜᱟᱢ ᱰᱮᱴ ᱤᱧ ᱞᱟᱹᱭᱮᱜᱼᱟ, 28/6/2026, 29/6/2026 ᱟᱨ 30/6/2026, ᱡᱟᱦᱟᱸ ᱫᱤᱥᱚᱢ ᱢᱟᱜ ᱢᱚᱬᱮ ᱥᱟᱶᱛᱮ ᱫᱤᱥᱚᱢ ᱦᱩᱞ ᱢᱟᱦᱟ ᱢᱮᱱᱟᱜᱼᱟ, ᱡᱷᱚᱛᱚ ᱜᱮ ᱦᱤᱡᱩᱜ ᱛᱟᱵᱚᱱ ᱯᱮ᱾ ᱟᱨ ᱩᱱ ᱦᱤᱞᱳᱜ ᱡᱷᱚᱛᱚ ᱜᱮ ᱚᱱᱟ ᱦᱩᱞ ᱢᱟᱦᱟ ᱨᱮ ᱥᱤᱫᱩ ᱠᱟᱹᱱᱦᱩ ᱞᱮᱠᱟᱱ ᱡᱟᱦᱟᱸ ᱫᱤᱞ ᱫᱟᱲᱮ ᱵᱚᱸᱜᱟ ᱵᱩᱨᱩ ᱴᱷᱮᱱ ᱠᱷᱚᱱᱟᱜ ᱠᱤᱱ ᱧᱟᱢ ᱞᱮᱜᱼᱟ ᱠᱚ, ᱟᱨ ᱩᱱᱠᱩ ᱵᱚᱸᱜᱟ ᱥᱟᱯᱟᱵ ᱟᱜᱼᱥᱟᱨ ᱠᱟᱹᱯᱤ ᱛᱮ ᱠᱚ ᱞᱟᱹᱲᱦᱟᱹᱭ ᱞᱮᱜᱼᱟ᱾ ᱛᱮᱦᱮᱧ ᱟᱵᱚ ᱦᱚᱸ ᱥᱤᱫᱩ ᱠᱟᱹᱱᱦᱩ, ᱯᱷᱩᱞᱳ ᱡᱷᱟᱱᱚ, ᱛᱤᱞᱠᱟᱹ ᱢᱟᱹᱡᱷᱤᱭᱟᱜ ᱢᱟᱭᱟᱢ ᱦᱚᱲᱢᱚ ᱨᱮ ᱞᱤᱸᱜᱤᱜ ᱠᱟᱱᱟ᱾ ᱟᱵᱚᱣᱟᱜ ᱟᱜᱼᱥᱟᱨ ᱨᱮ, ᱟᱵᱚᱣᱟᱜ ᱟᱜᱼᱥᱟᱨ ᱠᱟᱹᱯᱤ ᱠᱚᱨᱮ ᱚᱱᱠᱟᱱ ᱫᱟᱲᱮ ᱦᱤᱡᱩᱜ ᱢᱟ, ᱵᱟᱹᱭᱨᱤ ᱵᱟᱹᱫᱤ ᱠᱚ ᱵᱚᱛᱚᱨ ᱟᱵᱚᱱ ᱢᱟ᱾ ᱟᱫᱚ ᱚᱱᱟ ᱠᱷᱟᱹᱛᱤᱨ ᱥᱟᱱᱟᱢ ᱜᱮ ᱡᱚᱛᱚ ᱜᱮᱵᱚᱱ ᱦᱤᱡᱩᱜ ᱢᱟ᱾ ᱟᱨ ᱢᱟ ᱮᱱᱠᱷᱟᱱ ᱱᱚᱣᱟ ᱠᱚ ᱞᱟᱹᱭ ᱠᱟᱛᱮ ᱱᱚᱣᱟ ᱵᱷᱤᱰᱤᱭᱳ ᱵᱚᱱ ᱛᱷᱩᱠᱩᱢ ᱫᱚᱦᱚ ᱠᱮᱫᱟ᱾ ᱡᱚᱦᱟᱨ ᱜᱮ᱾ ᱛᱚᱵᱚᱱ ᱟᱸᱡᱚᱢ ᱠᱮᱫ ᱜᱮᱭᱟ᱾ ᱛᱚ ᱡᱟᱦᱟᱸᱭ ᱠᱚ ᱵᱟᱦᱟ ᱜᱟᱲ ᱢᱟᱜ ᱢᱚᱬᱮ ᱥᱮ ᱫᱤᱥᱚᱢ ᱡᱟᱦᱮᱨ ᱜᱟᱲ ᱨᱮ ᱡᱟᱦᱟᱸ ᱢᱟᱜ ᱢᱚᱬᱮ ᱦᱩᱭᱩᱜ ᱠᱟᱱ, ᱚᱸᱰᱮ ᱡᱟᱦᱟᱸᱭ ᱠᱚᱯᱮ ᱪᱟᱞᱟᱜ ᱛᱟᱵᱚᱱᱟ, ᱯᱟᱹᱣᱨᱟᱹ, ᱦᱟᱺᱰᱤ, ᱜᱟᱸᱡᱟ, ᱵᱤᱲᱤ, ᱫᱚᱠᱛᱟ ᱠᱷᱚᱭᱱᱤ ᱵᱮᱵᱚᱦᱟᱨ ᱠᱚ ᱵᱟᱝ ᱜᱟᱱᱚᱜᱼᱟ, ᱡᱚᱢ ᱧᱩ ᱠᱚ ᱵᱟᱝ ᱜᱟᱱᱚᱜᱼᱟ᱾ ᱡᱟᱦᱟᱸᱭ ᱠᱚᱵᱚᱱ ᱪᱟᱞᱟᱜᱼᱟ, ᱥᱚᱛᱮ ᱥᱚᱛ ᱛᱟᱦᱮᱸ ᱠᱟᱛᱮ ᱵᱚᱱ ᱪᱟᱞᱟᱜ ᱢᱟ, ᱱᱚᱣᱟ ᱜᱮ ᱢᱮᱱ ᱠᱟᱜ ᱛᱟᱵᱚᱱᱟᱭ ᱢᱟᱨᱟᱝ ᱱᱟᱭᱠᱮ ᱵᱟᱵᱟ᱾ ᱢᱟᱨᱟᱝ ᱱᱟᱭᱠᱮ ᱵᱟᱵᱟ ᱱᱚᱣᱟᱭ ᱢᱮᱱ ᱛᱟᱵᱚᱱ ᱜᱮᱭᱟ ᱡᱮ ᱟᱵᱚᱣᱟᱜ ᱡᱟᱦᱟᱸ ᱛᱤᱱᱟᱹᱜ ᱥᱟᱹᱨᱤ ᱥᱚᱴᱷᱤᱠᱟᱜ ᱱᱟᱜᱟᱢ ᱟᱨ ᱥᱟᱹᱨᱤ ᱥᱚᱴᱷᱤᱠ ᱵᱚᱸᱜᱟ ᱵᱩᱨᱩ ᱱᱤᱭᱚᱢ ᱠᱟᱹᱢᱤ ᱦᱚᱨᱟ ᱠᱚ ᱥᱟᱹᱨᱤ ᱥᱚᱴᱷᱤᱠ ᱵᱷᱟᱵᱽ ᱛᱮᱠᱚ ᱢᱟᱱᱟᱣᱮᱫᱼᱟ, ᱚᱱᱟ ᱟᱵᱚ ᱵᱟᱦᱟ ᱜᱟᱲ ᱨᱮ᱾ ᱚᱱᱟ ᱠᱟᱛᱷᱟ ᱢᱟᱭ ᱢᱮᱱ ᱜᱮ ᱛᱟᱵᱚᱱ ᱜᱮᱭᱟ ᱟᱵᱚᱨᱮᱱ ᱢᱟᱨᱟᱝ ᱱᱟᱭᱠᱮ ᱵᱟᱵᱟ᱾ ᱚᱱᱠᱟ ᱞᱮᱠᱟ ᱟᱵᱚᱨᱮᱱ ᱵᱚᱸᱜᱟ ᱵᱩᱨᱩᱣᱟᱜ ᱵᱟᱨᱮᱛᱮ, ᱟᱵᱚᱣᱟᱜ ᱱᱟᱜᱟᱢ ᱵᱟᱨᱮᱛᱮ, ᱟᱵᱚᱣᱟᱜ ᱥᱟᱱᱛᱟᱲ ᱥᱟᱶᱛᱟ ᱥᱚᱢᱟᱡᱽ ᱵᱟᱨᱮᱛᱮ, ᱦᱳ ᱢᱟᱦᱞᱮ ᱢᱩᱸᱰᱟᱹ, ᱡᱟᱦᱟᱸ ᱛᱤᱱᱟᱹᱜ ᱟᱵᱚᱨᱮᱱ ᱜᱟᱬᱟ ᱢᱮᱱᱟᱜ ᱠᱚ, ᱩᱱᱠᱩ ᱠᱚᱣᱟᱜ ᱵᱟᱨᱮᱛᱮ ᱡᱟᱦᱟᱸ ᱛᱤᱱᱟᱹᱜ ᱠᱩᱠᱞᱤ ᱡᱩᱫᱤ ᱡᱟᱜᱟᱜ ᱠᱟᱱᱟ ᱱᱤᱡᱮᱨᱟᱜ ᱚᱱᱛᱚᱨ ᱨᱮ, ᱚᱱᱟ ᱠᱩᱠᱞᱤ ᱵᱚᱱ ᱫᱚᱦᱚ ᱫᱟᱲᱮᱭᱟᱜᱼᱟ ᱢᱟᱨᱟᱝ ᱱᱟᱭᱠᱮ ᱵᱟᱵᱟ ᱴᱷᱮᱱ᱾ ᱥᱟᱹᱨᱤ ᱥᱚᱴᱷᱤᱠᱟᱜ ᱠᱟᱱᱟ ᱥᱮ ᱵᱟᱝ ᱠᱟᱱᱟ, ᱚᱱᱟ ᱦᱚᱸ ᱟᱵᱚ ᱧᱮᱞ ᱞᱟᱹᱠᱛᱤ ᱢᱮᱱᱟᱜ ᱛᱟᱵᱚᱱᱟ᱾ ᱟᱨ ᱱᱤᱛᱚᱜ ᱢᱟᱵᱚᱱ ᱵᱟᱲᱟᱭ ᱠᱟᱫᱟ, ᱟᱵᱚ ᱫᱚᱵᱚᱱ ᱦᱟᱞᱮ ᱰᱟᱞᱮ ᱟᱠᱟᱱᱟ᱾ ᱟᱵᱚ ᱥᱟᱱᱛᱟᱲ ᱪᱮᱛᱟᱱ ᱨᱮ, ᱟᱵᱚ ᱟᱹᱫᱤᱵᱟᱹᱥᱤ ᱪᱮᱛᱟᱱ ᱨᱮ ᱟᱹᱰᱤ ᱜᱟᱱ ᱜᱮ ᱱᱟᱦᱟᱪᱟᱨ ᱚᱛᱛᱟᱪᱟᱨ ᱪᱟᱞᱟᱣ ᱠᱟᱱᱟ᱾ ᱚᱱᱟ ᱥᱟᱶᱛᱮ ᱟᱵᱚᱣᱟᱜ ᱟᱹᱰᱤ ᱢᱟᱨᱟᱝ ᱱᱚᱠᱥᱟᱱ ᱟᱠᱟᱱᱟ᱾ ᱡᱟᱦᱟᱸ ᱫᱚ ᱦᱩᱭᱩᱜ ᱠᱟᱱᱟ ᱟᱵᱚᱣᱟᱜ ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ, ᱥᱟᱱᱟᱢ ᱠᱤᱪᱷᱩ ᱵᱚᱱ ᱟᱫ ᱟᱠᱟᱫᱟ᱾ ᱨᱚᱲ ᱠᱚᱦᱚᱸ ᱵᱚᱱ ᱟᱫ ᱟᱠᱟᱫᱟ, ᱟᱹᱨᱤᱪᱟᱹᱞᱤ ᱦᱚᱸᱵᱚᱱ ᱟᱫ ᱟᱠᱟᱫ᱾ ᱚᱠᱟ ᱠᱚᱫᱚ ᱳᱭᱮᱥᱴ ᱵᱮᱝᱜᱚᱞ ᱨᱮᱱᱟᱜ ᱠᱟᱛᱷᱟ ᱡᱷᱟᱲᱠᱷᱚᱸᱰ ᱨᱮ ᱢᱤᱞᱟᱹᱜᱼᱟ, ᱟᱨ ᱚᱠᱟ ᱠᱚᱫᱚ ᱡᱷᱟᱲᱠᱷᱚᱸᱰ ᱨᱮᱱᱟᱜ ᱠᱟᱛᱷᱟ ᱳᱭᱮᱥᱴ ᱵᱮᱝᱜᱚᱞ ᱨᱮ ᱵᱟᱝ ᱢᱤᱞᱟᱹᱜᱼᱟ, ᱟᱨ ᱚᱠᱟ ᱚᱠᱟ ᱠᱟᱛᱷᱟ ᱫᱚ ᱳᱭᱮᱥᱴ ᱵᱮᱝᱜᱚᱞ ᱨᱮᱱᱟᱜ ᱠᱟᱛᱷᱟ ᱡᱷᱟᱲᱠᱷᱚᱸᱰ ᱨᱮ ᱵᱟᱝ ᱢᱤᱞᱟᱹᱜᱼᱟ, ᱟᱨ ᱚᱠᱟ ᱚᱠᱟ ᱠᱟᱛᱷᱟ ᱫᱚ ᱢᱤᱞᱟᱹᱜᱼᱟ ᱠᱟᱛᱷᱟ᱾ ᱟᱵᱚ ᱡᱟᱦᱟᱸ ᱛᱤᱱᱟᱹᱜ ᱩᱲᱤᱥᱥᱟ, ᱵᱮᱝᱜᱚᱞ, ᱡᱷᱟᱲᱠᱷᱚᱸᱰ, ᱵᱤᱦᱟᱨ, ᱟᱥᱟᱢ, ᱩᱛᱛᱚᱨ 24 ᱯᱚᱨᱜᱚᱱᱟ, ᱡᱟᱦᱟᱸ ᱡᱟᱦᱟᱸ ᱠᱚᱨᱮ ᱜᱮ ᱢᱮᱱᱟᱜ ᱵᱚᱱᱟ, ᱟᱵᱚᱣᱟᱜ ᱨᱚᱲ ᱟᱲᱟᱝ ᱦᱚᱭᱛᱳ ᱠᱟᱹᱴᱤᱡ ᱢᱤᱥᱴᱮᱠᱚᱜ ᱜᱮᱛᱟᱵᱚᱱᱟ᱾ ᱢᱟᱱᱮ ᱟᱵᱚ ᱪᱮᱛᱟᱱ ᱨᱮ ᱚᱱᱮᱧ ᱢᱮᱱ ᱠᱮᱫ, ᱟᱹᱰᱤ ᱜᱮ ᱱᱟᱦᱟᱪᱟᱨ ᱪᱟᱞᱟᱣ ᱠᱟᱱᱟ, ᱚᱛᱛᱟᱪᱟᱨ ᱪᱟᱞᱟᱣ ᱠᱟᱱᱟ᱾ ᱚᱱᱟ ᱠᱷᱟᱹᱛᱤᱨ ᱟᱵᱚᱣᱟᱜ ᱡᱟᱦᱟᱸ ᱥᱟᱹᱨᱤ ᱥᱚᱴᱷᱤᱠ ᱟᱹᱨᱤᱪᱟᱹᱞᱤ, ᱚᱱᱟ ᱵᱚᱱ ᱟᱫ ᱟᱠᱟᱫᱟ, ᱨᱚᱲ ᱟᱲᱟᱝ ᱠᱚᱦᱚᱸ ᱵᱚᱱ ᱟᱫ ᱟᱠᱟᱫᱟ᱾ ᱛᱚ ᱚᱸᱰᱮ ᱥᱟᱹᱨᱤ ᱥᱚᱴᱷᱤᱠᱟᱜ ᱡᱟᱦᱟᱸ ᱨᱚᱲ ᱟᱲᱟᱝ ᱠᱟᱱᱟ, ᱚᱸᱰᱮ ᱠᱚ ᱞᱟᱹᱭ ᱫᱟᱲᱮᱭᱟᱵᱚᱱᱟ᱾ ᱠᱤᱱᱛᱩ ᱱᱤᱛᱚᱜ ᱪᱚᱞᱤᱛᱚ ᱡᱟᱦᱟᱸ ᱪᱟᱞᱟᱜ ᱠᱟᱱᱟ, ᱚᱱᱠᱟ ᱛᱮᱜᱮ ᱠᱚ ᱨᱚᱲ ᱵᱟᱲᱟᱭ ᱜᱮᱭᱟ᱾ ᱠᱤᱱᱛᱩ ᱚᱸᱰᱮᱱᱟᱜ ᱟᱹᱨᱤᱪᱟᱹᱞᱤ ᱠᱚᱫᱚ ᱟᱹᱰᱤᱜᱮ ᱵᱷᱮᱜᱟᱨᱟ, ᱟᱹᱰᱤᱜᱮ ᱥᱚᱨᱮᱥᱟ, ᱟᱹᱰᱤᱜᱮ ᱱᱟᱯᱟᱭᱟ᱾ ᱥᱟᱱᱟᱢ ᱠᱤᱪᱷᱩ ᱵᱟᱦᱟ ᱜᱟᱲ ᱨᱮᱱᱟᱜ, ᱡᱟᱦᱟᱸ ᱫᱤᱥᱚᱢ ᱡᱟᱦᱮᱨ ᱜᱟᱲ ᱨᱮᱱᱟᱜ ᱥᱟᱱᱟᱢ ᱠᱤᱪᱷᱩ ᱜᱮ ᱟᱹᱰᱤᱜᱮ ᱥᱚᱨᱮᱥᱟ, ᱟᱹᱰᱤᱜᱮ ᱱᱟᱯᱟᱭᱟ᱾ ᱟᱵᱚ ᱠᱚᱦᱚᱸ ᱡᱩᱫᱤ ᱪᱟᱞᱟᱜ ᱥᱟᱱᱟᱭᱮᱫ ᱵᱚᱱᱟ, ᱫᱤᱥᱚᱢ ᱨᱮ ᱚᱱᱠᱟ ᱞᱮᱠᱟᱱᱟᱜ ᱡᱟᱭᱜᱟ, ᱚᱱᱠᱟ ᱞᱮᱠᱟᱱᱟᱜ ᱡᱟᱦᱮᱨ ᱜᱟᱲ ᱵᱟᱹᱱᱩᱜᱼᱟ, ᱡᱟᱦᱟᱸ ᱨᱮ ᱟᱵᱚ ᱥᱚᱨᱮᱥ ᱢᱮᱱᱛᱮᱵᱚᱱ ᱢᱮᱱ ᱫᱟᱲᱮᱭᱟᱜᱼᱟ᱾ ᱠᱤᱱᱛᱩ ᱮᱠᱢᱟᱛᱨᱚ ᱡᱩᱫᱤ ᱥᱚᱨᱮᱥ ᱢᱮᱱᱛᱮᱵᱚᱱ ᱢᱮᱱ ᱫᱟᱲᱮᱭᱟᱜᱼᱟ, ᱚᱱᱟ ᱫᱚ ᱦᱩᱭᱩᱜ ᱠᱟᱱᱟ ᱵᱟᱦᱟ ᱜᱟᱲ᱾ 1 ᱱᱚᱢᱵᱚᱨ ᱨᱮ ᱡᱩᱫᱤ ᱵᱚᱱ ᱞᱟᱹᱭᱟ ᱡᱮ 1 ᱱᱚᱢᱵᱚᱨ ᱨᱮᱦᱚᱸ ᱢᱮᱱ ᱫᱟᱲᱮᱭᱟᱜᱼᱟ ᱵᱚᱱ᱾ ᱡᱟᱦᱟᱸᱭ ᱠᱚ ᱡᱩᱫᱤ ᱞᱩᱜᱩᱵᱩᱨᱩ ᱯᱮ ᱪᱟᱞᱟᱜ ᱠᱟᱱ ᱛᱟᱵᱚᱱᱟ, ᱞᱩᱜᱩᱵᱩᱨᱩ ᱪᱟᱞᱟᱜ ᱨᱮᱱᱟᱜ ᱟᱹᱰᱤᱜᱮ ᱤᱱᱴᱟᱨᱮᱥᱴ ᱢᱮᱱᱟᱜᱼᱟ, ᱟᱹᱰᱤᱜᱮ ᱠᱷᱩᱥᱤ ᱨᱟᱹᱥᱠᱟᱹ ᱢᱮᱱᱟᱜᱼᱟ, ᱩᱱᱠᱩ ᱠᱚᱴᱷᱮᱱ ᱦᱚᱸ ᱱᱮᱦᱚᱨ ᱡᱮ ᱟᱵᱚ ᱫᱚ ᱡᱟᱦᱟᱸ ᱨᱮᱜᱮ ᱪᱟᱞᱟᱣ ᱫᱟᱲᱮᱭᱟᱜᱼᱟ ᱵᱚᱱ, ᱡᱟᱦᱟᱸ ᱨᱮᱜᱮ ᱵᱚᱸᱜᱟ ᱵᱩᱨᱩ ᱠᱟᱹᱢᱤ ᱠᱟᱹᱥᱱᱤ ᱦᱩᱭᱮᱱ, ᱡᱟᱦᱟᱸ ᱨᱮᱜᱮ ᱵᱟᱦᱟ ᱢᱟᱜ ᱢᱚᱬᱮ ᱦᱩᱭᱮᱱ, ᱚᱸᱰᱮ ᱜᱮᱵᱚᱱ ᱪᱟᱞᱟᱣ ᱫᱟᱲᱮᱭᱟᱜᱼᱟ, ᱟᱵᱚᱣᱟᱜ ᱚᱫᱷᱤᱠᱟᱨ ᱢᱮᱱᱟᱜᱼᱟ᱾ ᱛᱚ ᱚᱱᱠᱟ ᱞᱮᱠᱟᱛᱮ ᱟᱵᱚ ᱡᱟᱦᱟᱸ ᱵᱟᱦᱟ ᱜᱟᱲ ᱢᱟᱜ ᱢᱚᱬᱮ ᱦᱩᱭᱩᱜ ᱠᱟᱱ, ᱚᱸᱰᱮ ᱵᱚᱱ ᱪᱟᱞᱟᱣ ᱫᱟᱲᱮᱭᱟᱜᱼᱟ᱾ ᱚᱸᱰᱮᱱᱟᱜ ᱠᱟᱹᱢᱤ ᱦᱚᱨᱟ ᱛᱤᱱᱟᱹᱜᱴᱟ ᱥᱚᱨᱮᱥᱟ, ᱛᱤᱱᱟᱹᱜᱴᱟ ᱱᱟᱯᱟᱭᱟ, ᱛᱤᱱᱟᱹᱜᱴᱟ ᱡᱚᱛᱷᱟᱛᱟ, ᱥᱟᱶᱛᱟ ᱥᱚᱢᱟᱡᱽ ᱚᱱᱟᱛᱮ ᱱᱟᱯᱟᱭᱚᱜ ᱠᱟᱱᱟ ᱥᱮ ᱥᱚᱨᱮᱥᱚᱜ ᱠᱟᱱᱟ, ᱚᱱᱟ ᱦᱚᱸ ᱧᱮᱞ ᱞᱟᱹᱠᱛᱤ ᱢᱮᱱᱟᱜ ᱛᱟᱵᱚᱱᱟ᱾ ᱟᱨ ᱟᱵᱚᱣᱟᱜ ᱡᱟᱦᱟᱸ ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱥᱟᱹᱨᱤ ᱥᱚᱴᱷᱤᱠᱟᱜ ᱡᱟᱦᱟᱸ ᱠᱟᱱᱟ, ᱚᱱᱟ ᱯᱟᱸᱡᱟ ᱠᱟᱛᱮᱫ ᱢᱟᱱᱟᱣ ᱞᱟᱹᱠᱛᱤ ᱢᱮᱱᱟᱜ ᱛᱟᱵᱚᱱᱟ ᱥᱮ ᱵᱟᱹᱱᱩᱜ ᱛᱟᱵᱚᱱᱟ, ᱚᱱᱟ ᱥᱟᱱᱟᱢ ᱦᱚᱲ ᱜᱮ ᱞᱟᱹᱭ ᱛᱟᱵᱚᱱ ᱯᱮ᱾ ᱥᱟᱱᱟᱢ ᱠᱚᱴᱷᱮᱱ ᱜᱮ ᱱᱮᱣᱛᱟ ᱛᱟᱦᱮᱸᱭᱮᱱᱟ᱾ ᱛᱚ ᱱᱟᱭᱠᱮ ᱵᱟᱵᱟ ᱦᱚᱸᱭ ᱱᱮᱣᱛᱟ ᱠᱮᱫ ᱵᱚᱱ ᱜᱮᱭᱟ ᱡᱮ ᱵᱟᱦᱟ ᱜᱟᱲ ᱢᱟᱜ ᱢᱚᱬᱮ ᱨᱮ ᱥᱟᱱᱟᱢ ᱦᱚᱲ ᱜᱮ ᱦᱤᱡᱩᱜ ᱛᱟᱵᱚᱱ ᱯᱮ᱾ ᱵᱩᱨᱩᱫ ᱵᱩᱨᱩᱫ ᱛᱚ ᱡᱟᱦᱟᱸᱭ ᱠᱚ ᱡᱩᱫᱤ ᱚᱱᱠᱟ ᱞᱮᱠᱟᱱᱟᱜ ᱠᱩᱠᱞᱤ ᱡᱟᱜᱟᱜ ᱠᱟᱱ ᱛᱟᱵᱚᱱᱟ ᱥᱟᱶᱛᱟ ᱥᱚᱢᱟᱡᱽ ᱱᱤᱭᱮ, ᱥᱟᱱᱟᱢ ᱠᱤᱪᱷᱩ ᱠᱩᱠᱞᱤ ᱜᱮ, ᱡᱟᱦᱟᱸ ᱛᱤᱱᱟᱹᱜ ᱠᱩᱠᱞᱤ ᱡᱟᱜᱟᱜ ᱠᱟᱱ, ᱥᱟᱱᱟᱢ ᱠᱤᱪᱷᱩ ᱠᱩᱠᱞᱤ ᱨᱮᱱᱟᱜ ᱮᱱᱥᱟᱨ ᱜᱮ ᱚᱸᱰᱮ ᱵᱚᱱ ᱧᱟᱢ ᱫᱟᱲᱮᱭᱟᱜ ᱜᱮᱭᱟ᱾ ᱱᱚᱣᱟ ᱯᱟᱹᱛᱭᱟᱹᱣ ᱠᱟᱛᱮ ᱵᱚᱱ ᱪᱟᱞᱟᱣ ᱫᱟᱲᱮᱭᱟᱜᱼᱟ᱾ ᱛᱚ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱛ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱚᱰᱮ ᱜᱮ ᱵᱚᱱ ᱧᱟᱯᱟᱢᱟ᱾ ᱡᱚᱛᱚ ᱥᱟᱱᱟᱢ ᱴᱷᱮᱱ ᱡᱚᱦᱟᱨ᱾